ᱟᱹᱰᱤ ᱛᱮᱫ ᱨᱳᱢᱟᱱᱴᱤᱠ ᱵᱟᱹᱞᱤ ᱥᱮᱨᱮᱧ, ᱡᱟᱦᱟᱸ ᱫᱚᱠᱚ ᱢᱮᱛᱟᱜᱼᱟ ᱮ ᱦᱤᱞᱤ ᱠᱩᱸᱫᱽᱨᱤ ᱵᱤᱞᱤ, ᱮ ᱦᱤᱞᱤ ᱠᱩᱸᱫᱽᱨᱤ ᱵᱤᱞᱤ, ᱛᱟᱲᱟᱢᱟᱢ ᱪᱷᱟᱢ ᱪᱷᱟᱢ ᱥᱟᱰᱮᱭᱟ ᱠᱷᱟᱱ ᱠᱷᱟᱱ᱾ ᱛᱚ ᱟᱹᱰᱤ ᱛᱮᱫ ᱨᱳᱢᱟᱱᱴᱤᱠ ᱵᱟᱹᱞᱤ ᱥᱮᱨᱮᱧ ᱠᱟᱱᱟ, ᱚᱱᱟ ᱞᱟᱹᱜᱤᱫ ᱛᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱚ ᱯᱟᱛᱟ ᱪᱟᱞᱟᱜ ᱯᱮ ᱛᱤᱱᱟᱹᱜ ᱵᱟᱹᱲᱤᱡ ᱨᱳᱢᱟᱱᱴᱤᱠ ᱥᱮᱨᱮᱧ ᱠᱟᱱᱟ, ᱡᱟᱦᱟᱸ ᱫᱚ ᱦᱤᱞᱤᱭᱟ ᱥᱟᱹᱜᱟᱹᱭ ᱢᱮᱱᱟᱜ ᱠᱚ ᱛᱟᱯᱮ ᱠᱷᱟᱡ ᱭᱟ ᱯᱷᱤᱨ ᱞᱟᱸᱫᱟ ᱥᱟᱹᱜᱟᱹᱭ ᱦᱮᱱᱟᱜ ᱠᱚ ᱛᱟᱯᱮ ᱠᱷᱟᱡ ᱵᱩᱡᱷᱟᱹᱣ ᱫᱟᱲᱮᱭᱟᱜ ᱠᱟᱱᱟ ᱯᱮ ᱴᱟᱯᱟᱴᱚᱯ ᱪᱮᱫ ᱢᱟᱡᱟ ᱟᱹᱭᱠᱟᱹᱜᱼᱟ, ᱭᱟᱱᱤ ᱛᱤᱱᱟᱹᱜ ᱢᱟᱡᱟ ᱯᱮ ᱟᱹᱭᱠᱟᱹᱣ ᱫᱟ ᱟᱨ ᱨᱟᱹᱥᱠᱟᱹ ᱯᱮ ᱛᱟᱦᱮᱱ ᱠᱟᱱᱟ᱾ ᱳᱠᱮ, ᱛᱚ ᱫᱮᱞᱟ ᱩᱱᱠᱩ ᱠᱚᱲᱟ ᱠᱩᱲᱤ ᱠᱚ ᱞᱟᱹᱜᱤᱫ ᱟᱹᱰᱤ ᱨᱳᱢᱟᱱᱴᱤᱠ ᱵᱟᱹᱲᱤᱡ ᱥᱮᱨᱮᱧ ᱠᱚ ᱛᱟᱦᱮᱸ ᱠᱟᱱᱟ, ᱫᱤᱱᱮᱥ ᱯᱩᱨᱤ ᱥᱤᱥᱴᱮᱢ ᱮᱱᱰ ᱢᱤᱭᱩᱡᱤᱠ ᱨᱮ ᱢᱮᱱᱟᱜᱼᱟ᱾ ᱛᱚ ᱫᱮᱞᱟ ᱥᱮ ᱛᱷᱚᱲᱟ ᱥᱟ ᱵᱷᱤᱰᱤᱭᱳ ᱧᱮᱞ ᱥᱟᱶᱛᱮ ᱜᱟᱞᱢᱟᱨᱟᱣ᱾ ᱳᱠᱮ᱾ ᱦᱮ ᱦᱤᱞᱤ ᱠᱩᱸᱫᱽᱨᱤ ᱵᱤᱞᱤ, ᱚᱠᱟᱢ ᱪᱟᱞᱟᱜ ᱠᱷᱟᱹᱞᱤ ᱠᱷᱟᱹᱞᱤ? ᱦᱮ ᱦᱤᱞᱤ ᱠᱩᱸᱫᱽᱨᱤ ᱵᱤᱞᱤ, ᱚᱠᱟᱢ ᱪᱟᱞᱟᱜ ᱠᱷᱟᱹᱞᱤ ᱠᱷᱟᱹᱞᱤ? ᱮ ᱦᱤᱞᱤ ᱠᱩᱸᱫᱽᱨᱤ ᱵᱤᱞᱤ, ᱚᱠᱟᱢ ᱪᱟᱞᱟᱜ ᱠᱷᱟᱹᱞᱤ ᱠᱷᱟᱹᱞᱤ? ᱠᱟᱛᱷᱟ ᱟᱸᱡᱚᱢ ᱠᱟᱢ᱾ ᱛᱟᱲᱟᱢᱟᱢ ᱴᱷᱟᱢ ᱴᱷᱟᱢ, ᱥᱟᱰᱮᱭᱟ ᱡᱷᱟᱢ ᱡᱷᱟᱢ᱾ ᱛᱟᱲᱟᱢᱟᱢ ᱴᱷᱟᱢ ᱴᱷᱟᱢ, ᱥᱟᱰᱮᱭᱟ ᱡᱷᱟᱢ ᱡᱷᱟᱢ᱾ ᱥᱳ ᱯᱷᱟᱭᱱᱟᱞᱤ ᱛᱚ ᱵᱷᱤᱰᱤᱭᱳ ᱯᱮ ᱧᱮᱞ ᱠᱮᱫᱟ, ᱛᱚ ᱱᱤᱭᱟᱹ ᱯᱚᱨᱮ ᱡᱟᱦᱟᱸᱭ ᱥᱮᱨᱮᱧ ᱤᱱᱟᱹ ᱵᱟᱹᱲᱤᱡ ᱚᱞᱮᱫ ᱛᱟᱦᱮᱸ ᱩᱱᱤ ᱠᱟᱱ ᱛᱟᱵᱚᱱᱟ ᱯᱨᱚᱠᱟᱥ ᱢᱩᱨᱢᱩ, ᱟᱨ ᱱᱤᱭᱟᱹ ᱯᱚᱨᱮ ᱡᱟᱦᱟᱸᱭ ᱢᱤᱭᱩᱡᱤᱠ ᱤᱱᱟᱹ ᱥᱮᱨᱮᱧ ᱥᱟᱶᱛᱮ ᱵᱟᱱᱟᱢ ᱠᱟᱫ ᱛᱟᱵᱚᱱᱟ ᱩᱱᱤ ᱠᱟᱱ ᱛᱟᱵᱚᱱᱟᱭ ᱰᱤᱡᱮ ᱚᱵᱤᱱᱟᱥ ᱫᱟᱫᱟ᱾ ᱳᱠᱮ, ᱥᱳ ᱱᱤᱭᱟᱹ ᱯᱚᱨᱮ ᱡᱟᱦᱟᱸᱭ ᱥᱴᱳᱨᱤ ᱤᱱᱟᱹ ᱰᱟᱭᱨᱮᱠᱴᱚᱨ ᱠᱟᱫ ᱛᱟᱵᱚᱱᱟ ᱩᱱᱤ ᱠᱟᱱ ᱛᱟᱵᱚᱱᱟᱭ ᱵᱤᱥᱟᱞ ᱦᱮᱢᱵᱨᱚᱢ, ᱥᱚᱨᱤ ᱵᱤᱥᱟᱞ ᱜᱮ, ᱟᱨ ᱦᱤᱨᱳ ᱞᱮᱠᱟ ᱛᱟᱦᱮᱱ ᱠᱟᱱᱟ ᱵᱤᱥᱟᱞ ᱟᱨ ᱯᱩᱡᱟ, ᱱᱩᱠᱤᱱ ᱵᱟᱱᱟᱨ ᱦᱤᱨᱳ ᱠᱚ ᱠᱟᱹᱢᱤ ᱪᱚ᱾ ᱳᱠᱮ, ᱥᱳ ᱠᱳᱨᱤᱭᱳᱜᱨᱟᱯᱷᱟᱨ ᱱᱤᱭᱟᱹ ᱵᱷᱤᱰᱤᱭᱳ ᱨᱮ ᱡᱚ ᱵᱷᱤ ᱰᱟᱱᱥ ᱦᱩᱭᱩᱜ ᱠᱟᱱᱟ, ᱦᱟᱱᱛᱮ ᱱᱟᱛᱮ ᱠᱚ ᱦᱤᱞᱟᱹᱜ ᱠᱟᱱᱟ ᱭᱟ ᱯᱷᱤᱨ ᱠᱚ ᱰᱟᱱᱥ ᱠᱟᱱᱟ, ᱩᱱᱤ ᱞᱟᱹᱭ ᱪᱮᱫ ᱠᱚ ᱛᱟᱵᱚᱱᱟ ᱥᱚᱱᱚᱛ ᱫᱟᱫᱟ᱾ ᱳᱠᱮ, ᱥᱳ ᱥᱮᱨᱮᱧ ᱠᱟᱫ ᱛᱟᱵᱚᱱᱟ ᱟᱹᱰᱤ ᱨᱳᱢᱟᱱᱴᱤᱠ ᱵᱟᱹᱲᱤᱡ ᱥᱮᱨᱮᱧ, ᱥᱚᱵᱥᱮ ᱯᱷᱮᱢᱟᱥ ᱥᱤᱝᱜᱟᱨ ᱡᱟᱦᱟᱸ ᱠᱚ ᱢᱮᱛᱟᱭᱟ ᱨᱚᱧᱡᱤᱛ ᱵᱟᱥᱠᱮ᱾ ᱟᱨ ᱱᱤᱭᱟᱹ ᱵᱷᱤᱰᱤᱭᱳ ᱡᱚ ᱯᱚᱭᱥᱟ ᱠᱷᱚᱨᱪᱟ ᱱᱮ ᱠᱷᱚᱨᱪᱟ ᱠᱟᱛᱮ ᱠᱷᱚᱨᱪᱟ ᱠᱟᱫ ᱛᱟᱵᱚᱱᱟ ᱵᱤᱥᱟᱞ ᱫᱟ ᱜᱮ᱾ ᱳᱠᱮ, ᱥᱳ ᱜᱟᱛᱮ ᱠᱚ ᱪᱮᱫ ᱞᱮᱠᱟ ᱵᱷᱤᱰᱤᱭᱳ ᱯᱮ ᱢᱚᱡᱽ ᱠᱟ ᱞᱟᱭᱤᱠ ᱯᱮ, ᱵᱟᱝ ᱰᱤᱥᱞᱟᱭᱤᱠ ᱯᱮ, ᱦᱤᱡᱩᱜ ᱵᱷᱤᱰᱤᱭᱳ ᱥᱟᱵᱥᱠᱨᱟᱭᱤᱵ ᱯᱮ ᱩᱫᱮᱥ ᱥᱟᱢᱱᱟ᱾ ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱱᱤᱭᱟᱹ ᱪᱮᱱᱮᱞ ᱨᱮ ᱯᱮ ᱧᱟᱢᱟ᱾ Okay, thank you so much. ᱥᱟᱰᱮᱭᱟ ᱡᱷᱟᱢ ᱡᱷᱟᱢ, ᱛᱟᱲᱟᱢᱟᱢ ᱴᱷᱟᱢ ᱴᱷᱟᱢ, ᱥᱟᱰᱮᱭᱟ ᱡᱷᱟᱢ ᱡᱷᱟᱢ᱾